ᱥᱟᱱᱟᱢ ᱤᱭᱩᱴᱩᱵᱽ ᱨᱮᱱ ᱥᱟᱱᱟᱢ ᱜᱟᱛᱮ ᱠᱚ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱱᱤᱭᱟᱹ ᱢᱟᱲᱟᱝ ᱨᱮ ᱡᱟᱦᱟᱸ ᱵᱷᱤᱰᱤᱭᱳ ᱠᱚᱯᱮ ᱧᱮᱞ ᱟᱠᱟᱫᱟ, ᱛᱮᱦᱮᱧ ᱫᱚ ᱚᱱᱟ ᱥᱟᱶᱛᱮ ᱠᱟᱹᱴᱤᱡ ᱱᱟᱣᱟ ᱮᱰ ᱦᱩᱭᱩᱜ ᱠᱟᱱᱟ᱾ ᱡᱮ ᱮᱰ ᱦᱩᱭᱩᱜ ᱠᱟᱱᱟ ᱵᱚᱞᱛᱮ ᱪᱮᱫ ᱠᱟᱱᱟ, ᱡᱮ ᱥᱤᱞᱮᱵᱟᱥ ᱨᱮ ᱡᱟᱦᱟᱸ ᱦᱩᱭᱩᱜ ᱢᱮᱱᱟᱜ ᱟᱠᱟᱫᱟ, ᱡᱮ ᱦᱩᱰᱤᱧ ᱠᱟᱹᱦᱱᱤ, ᱵᱟᱨᱭᱟ ᱠᱟᱹᱦᱱᱤ ᱢᱮᱱᱟᱜ ᱟᱠᱟᱫ ᱛᱟᱯᱮᱭᱟ᱾ ᱡᱟᱦᱟᱸᱭ ᱵᱟᱹᱵᱩ ᱛᱟᱠᱚ ᱵᱤᱱᱤᱰ ᱯᱮ ᱮᱢ ᱮᱫᱟ ᱥᱮ ᱯᱮ ᱵᱚᱛᱚᱨᱚᱜ ᱠᱟᱱᱟ ᱡᱮ ᱚᱠᱟ ᱞᱮᱠᱟᱱ ᱠᱩᱠᱞᱤ ᱠᱚ ᱦᱤᱡᱩᱜᱼᱟ᱾ ᱵᱚᱛᱚᱨ ᱨᱮᱱᱟᱜ ᱠᱟᱨᱚᱱ ᱫᱚ ᱵᱟᱹᱱᱩᱜ ᱟᱠᱟᱫᱟ, ᱡᱮ ᱟᱯᱮ ᱧᱮᱞ ᱯᱮ ᱡᱮ ᱵᱷᱟᱜᱽ ᱠᱟᱛᱮ ᱢᱮᱱᱟᱜ ᱟᱠᱟᱫᱟ᱾ ᱦᱩᱰᱤᱧ ᱠᱟᱹᱦᱱᱤ ᱨᱮ ᱢᱮᱱᱟᱜ ᱟᱠᱟᱫᱟ ᱩᱲᱤᱡ ᱛᱩᱠᱟᱹ ᱟᱨ ᱢᱟᱹᱱᱢᱤ᱾ ᱱᱚᱣᱟ ᱵᱟᱨᱭᱟ ᱜᱮ, ᱵᱟᱨᱭᱟ ᱠᱟᱹᱦᱱᱤ, ᱦᱩᱰᱤᱧ ᱠᱟᱹᱦᱱᱤ ᱠᱷᱚᱱ ᱜᱮ ᱠᱩᱠᱞᱤ ᱛᱮᱞᱟ ᱦᱤᱡᱩᱜ ᱛᱟᱯᱮᱭᱟ᱾ ᱟᱯᱮ ᱱᱚᱣᱟ ᱵᱟᱨᱭᱟ ᱠᱟᱹᱦᱱᱤ ᱱᱟᱯᱟᱭ ᱛᱮ ᱯᱟᱲᱦᱟᱜ ᱯᱮ, ᱟᱨ ᱡᱟᱦᱟᱸ MCQ question ᱠᱚ ᱮᱢ ᱦᱩᱭᱩᱜ ᱠᱟᱱᱟ, ᱚᱱᱟ ᱠᱷᱚᱱ ᱜᱮᱯᱮ ᱧᱟᱢᱟ᱾ ᱥᱟᱶᱛᱮ ᱡᱟᱦᱟᱸ ᱥᱟᱶᱛᱮ ᱥᱚᱨᱴ ᱛᱟᱦᱮᱱᱟ ᱥᱮ 3 ᱱᱟᱢᱵᱟᱨ ᱨᱮᱱᱟᱜ ᱥᱮ 5 ᱱᱟᱢᱵᱟᱨ ᱨᱮᱱᱟᱜ ᱡᱟᱦᱟᱸ ᱠᱩᱠᱞᱤ ᱠᱚ ᱛᱟᱦᱮᱱᱟ, ᱚᱱᱟ ᱠᱚᱫᱚ ᱟᱞᱳᱪᱚᱱᱟ ᱦᱩᱭᱩᱜᱼᱟ ᱜᱟᱯᱟ ᱥᱮᱫ ᱛᱮᱜᱮ᱾ ᱚᱱᱟ ᱫᱚ ᱛᱮᱦᱮᱧ ᱜᱟᱯᱟ ᱢᱚᱫᱽᱫᱷᱮ ᱨᱮᱜᱮ ᱡᱚᱛᱚᱴᱟ ᱵᱷᱤᱰᱤᱭᱳ ᱟᱯᱞᱳᱰ ᱨᱮᱱᱟᱜ ᱥᱚᱢᱵᱷᱚᱵ ᱠᱟᱱᱟ, ᱟᱯᱞᱳᱰ ᱦᱩᱭᱩᱜᱼᱟ᱾ ᱟᱯᱮ ᱧᱮᱞ ᱯᱮ, ᱠᱩᱠᱞᱤ ᱛᱮᱞᱟ ᱥᱟᱡᱮᱥᱚᱱ ᱦᱚᱸ ᱛᱟᱦᱮᱱᱟ ᱚᱱᱟ ᱥᱟᱶᱛᱮ᱾ ᱛᱟᱨᱯᱚᱨᱮ ᱧᱮᱞ ᱯᱮ, ᱚᱱᱚᱞ ᱨᱮ ᱛᱟᱦᱮᱱ ᱠᱟᱱᱟ ᱟᱨ ᱚᱱᱚᱬᱦᱮ ᱨᱮ ᱛᱟᱦᱮᱱ ᱠᱟᱱᱟ, ᱡᱟᱦᱟᱸ ᱠᱚ ᱡᱮ ᱚᱠᱟ ᱚᱠᱟ ᱠᱷᱚᱱ ᱯᱟᱲᱦᱟᱣ ᱠᱟᱛᱮ ᱵᱟ ᱚᱠᱟ ᱚᱠᱟ ᱪᱮᱯᱴᱟᱨ ᱠᱷᱚᱱᱟᱜ ᱠᱩᱠᱞᱤ ᱠᱚ ᱦᱤᱡᱩᱜᱼᱟ᱾ ᱚᱱᱟ ᱠᱚ ᱧᱮᱞ ᱛᱟᱵᱚᱱ ᱯᱮ, ᱡᱮ ᱚᱱᱚᱞ ᱠᱷᱚᱱ ᱧᱮᱞ ᱯᱮ ᱠᱚᱲᱟ, ᱵᱟᱵᱩᱞᱟᱞ ᱢᱩᱨᱢᱩᱣᱟᱜ, 2 ᱱᱚᱢᱵᱚᱨ ᱨᱮ ᱢᱮᱱᱟᱜ ᱮᱛᱷᱮᱢ, ᱨᱩᱯᱪᱟᱸᱫᱽ ᱦᱮᱢᱵᱨᱚᱢᱟᱜ, ᱟᱨ ᱯᱩᱥᱤ, ᱵᱚᱝᱠᱤᱢ ᱪᱚᱱᱫᱨᱚ ᱪᱚᱴᱴᱳᱯᱟᱫᱽᱫᱷᱟᱭ, ᱚᱱᱟ ᱠᱚ ᱠᱷᱚᱱ ᱚᱱᱟ ᱯᱮᱭᱟ ᱚᱱᱚᱞ ᱜᱮ ᱯᱟᱲᱦᱟᱣ ᱦᱩᱭᱩᱜ ᱛᱟᱯᱮᱭᱟ᱾ ᱟᱨ ᱯᱮᱭᱟ ᱚᱱᱚᱞ ᱠᱷᱚᱱᱟᱜ ᱜᱮ ᱟᱯᱮᱭᱟᱜ ᱡᱟᱦᱟᱸ ᱠᱩᱠᱞᱤ ᱥᱟᱛᱟᱢ ᱦᱩᱭᱩᱜᱼᱟ, ᱠᱩᱠᱞᱤ ᱚᱱᱟ ᱠᱚᱜᱮ ᱱᱚᱣᱟ ᱠᱚ ᱚᱱᱚᱞ ᱠᱷᱚᱱᱟᱜ ᱜᱮᱠᱚ ᱮᱢᱟ᱾ ᱚᱱᱟ ᱥᱟᱶᱛᱮ ᱡᱟᱦᱟᱸ ᱟᱨᱚ ᱚᱱᱚᱬᱦᱮ ᱢᱮᱱᱟᱜ ᱟᱠᱟᱫᱟ, ᱟᱹᱛᱩ ᱫᱟᱜ ᱢᱟ ᱜᱚᱫᱚ ᱜᱚᱫᱚ, ᱯᱟᱹᱨᱩᱞ ᱡᱳᱡᱳᱨ ᱥᱚᱨᱮᱱ, 2 ᱱᱚᱢᱵᱚᱨ ᱨᱮ ᱢᱮᱱᱟᱜ ᱟᱠᱟᱫᱟ ᱡᱤᱣᱤ ᱡᱤᱱᱛᱩ ᱟᱨ ᱢᱟᱹᱱᱢᱤ ᱠᱚ ᱥᱤᱨᱡᱚᱱ ᱡᱚᱠᱷᱮᱡ, ᱯᱚᱱᱰᱤᱛ ᱨᱚᱜᱷᱩᱱᱟᱛᱷ ᱢᱩᱨᱢᱩ, ᱟᱨ ᱢᱤᱫᱴᱟᱝ ᱢᱮᱱᱟᱜᱼᱟ ᱦᱩᱞ ᱨᱮ, ᱦᱩᱞ ᱱᱚᱰᱮ ᱫᱚ ᱵᱟᱝ ᱚᱞ ᱠᱟᱱᱟ᱾ ᱡᱮ ᱚᱱᱟ ᱠᱚ ᱟᱯᱮ ᱢᱮᱱᱞᱤ ᱱᱚᱣᱟ ᱠᱚ ᱥᱟᱱᱛᱟᱲᱤ ᱯᱳᱭᱞᱳ ᱯᱟᱹᱨᱥᱤ ᱞᱟᱹᱜᱤᱫ ᱛᱮ ᱚᱱᱟ ᱠᱚᱜᱮ ᱯᱟᱲᱦᱟᱜ ᱦᱩᱭᱩᱜ ᱛᱟᱯᱮᱭᱟ᱾ ᱟᱨ ᱚᱱᱟ ᱥᱟᱶᱛᱮ ᱛᱟᱦᱮᱱ ᱠᱟᱱᱟ ᱡᱮ ᱥᱟᱶᱦᱮᱫ, ᱪᱚᱞᱚ ᱛᱚᱵᱮ ᱛᱮᱦᱮᱧᱟᱜ ᱠᱩᱠᱞᱤ ᱛᱮᱞᱟ ᱡᱟᱦᱟᱸ ᱵᱚᱱ ᱚᱞ ᱦᱩᱭ ᱠᱟᱱᱟ ᱥᱮ ᱵᱮᱱᱟᱣ ᱟᱠᱟᱱᱟ ᱥᱮᱴ, ᱚᱱᱟ ᱫᱚ ᱦᱩᱭᱩᱜ ᱠᱟᱱᱟ ᱩᱲᱤᱡ ᱛᱩᱠᱟᱹ, ᱚᱞ ᱟᱠᱟᱫᱟᱭ ᱢᱚᱫᱚᱱ ᱢᱳᱦᱚᱱ ᱢᱩᱨᱢᱩ᱾ ᱚᱱᱟ ᱩᱲᱤᱡ ᱛᱩᱠᱟᱹ ᱠᱟᱹᱦᱱᱤ ᱨᱮ ᱠᱩᱠᱞᱤ ᱠᱚ ᱵᱚᱱ ᱧᱮᱞ ᱞᱮᱜᱮ᱾ ᱪᱚᱞᱚ ᱛᱟᱦᱚᱞᱮ ᱠᱩᱠᱞᱤ ᱞᱮᱱᱟᱹᱧ᱾ ᱯᱳᱭᱞᱳ ᱨᱮᱜᱮ ᱢᱮᱱᱟᱜ ᱠᱟᱫᱟ, ᱩᱲᱤᱡ ᱛᱩᱠᱟᱹ ᱠᱟᱹᱦᱱᱤ ᱨᱮ ᱩᱲᱤᱡ ᱛᱩᱠᱟᱹ ᱫᱚ ᱪᱮᱫ ᱠᱟᱱᱟ? ᱚᱯᱥᱮᱱ ᱵᱚᱱ ᱧᱮᱞ ᱞᱮᱜᱮ ᱡᱮ ᱚ ᱨᱮ ᱢᱮᱱᱟᱜ ᱠᱟᱫᱟ ᱨᱟᱱ ᱫᱟᱨᱮ, ᱟ ᱨᱮ ᱢᱮᱱᱟᱜ ᱟᱠᱟᱫᱟ ᱟᱲᱟᱜ ᱥᱟᱠᱟᱢ ᱫᱟᱨᱮ, ᱟᱨ ᱤ ᱨᱮ ᱢᱮᱱᱟᱜ ᱠᱟᱫᱟ ᱢᱟᱫ ᱫᱟᱨᱮ, ᱟᱨ ᱩ ᱨᱮ ᱢᱮᱱᱟᱜ ᱠᱟᱫᱟ ᱚᱠᱟᱴᱟᱜ ᱦᱚᱸ ᱵᱟᱝ᱾ ᱩᱲᱤᱡ ᱛᱩᱠᱟᱹ ᱠᱟᱹᱦᱱᱤ ᱨᱮ ᱩᱲᱤᱡ ᱛᱩᱠᱟᱹ ᱫᱚ ᱪᱮᱫ ᱠᱟᱱᱟ? ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜᱼᱟ ᱨᱟᱱ ᱫᱟᱨᱮ᱾ ᱤᱱᱟᱹ ᱛᱟᱭᱚᱢ 2 ᱱᱟᱢᱵᱟᱨ ᱠᱩᱠᱞᱤ ᱵᱚᱱ ᱧᱮᱞ ᱞᱮᱜᱮ, ᱪᱚᱞᱚ᱾ ᱩᱲᱤᱡ ᱛᱩᱠᱟᱹ ᱫᱚ ᱛᱟᱦᱮᱸ ᱠᱟᱱᱟ ᱯᱚᱭᱨᱟᱱᱤ ᱢᱟᱹᱭ ᱴᱷᱮᱱ, ᱢᱩᱥᱩᱡ ᱦᱟᱲᱟᱢ ᱴᱷᱮᱱ, ᱥᱟᱹᱜᱩᱱ ᱴᱷᱮᱱ, ᱟᱨ ᱩ ᱨᱮ ᱢᱮᱱᱟᱜ ᱠᱟᱫᱟ ᱠᱤᱛᱟᱹ ᱢᱟᱹᱭ ᱟᱜ ᱥᱩᱫ ᱨᱮ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜᱼᱟ ᱡᱮ ᱠᱤᱛᱟᱹ ᱢᱟᱹᱭᱟᱜ ᱥᱩᱫ ᱨᱮ᱾ ᱤᱱᱟᱹ ᱛᱟᱭᱚᱢ 3 ᱱᱟᱢᱵᱟᱨ ᱠᱩᱠᱞᱤ ᱵᱚᱱ ᱧᱮᱞ ᱞᱮᱜᱮ, ᱪᱚᱞᱚ᱾ ᱪᱮᱫ ᱢᱮᱱᱟᱜ ᱠᱟᱫᱟ ᱡᱮ ᱠᱤᱛᱟᱹ ᱟᱨ ᱯᱚᱭᱨᱟᱱᱤ ᱛᱟᱹᱠᱤᱱᱟᱜ ᱟᱛᱳ ᱫᱚ ᱛᱟᱦᱮᱸ ᱠᱟᱱᱟ᱾ ᱠᱤᱛᱟᱹ ᱟᱨ ᱯᱚᱭᱨᱟᱱᱤ ᱛᱟᱹᱠᱤᱱᱟᱜ ᱟᱛᱳ ᱫᱚ ᱛᱟᱦᱮᱸ ᱠᱟᱱᱟ ᱥᱮ ᱚᱠᱟ ᱟᱛᱳ ᱨᱮᱱ ᱠᱟᱱᱟ ᱠᱤᱱ? ᱱᱚᱣᱟ ᱨᱮᱱᱟᱜ ᱚᱯᱥᱮᱱ ᱫᱚ ᱦᱩᱭᱩᱜ ᱠᱟᱱᱟ ᱡᱮ ᱥᱚᱥᱚ ᱜᱷᱩᱴᱩ, ᱞᱮᱯᱮ ᱵᱟᱲᱮ, ᱦᱚᱲᱮᱡ ᱜᱚᱰᱟ, ᱟᱨ ᱩ ᱨᱮᱱᱟᱜ ᱠᱟᱱᱟ ᱡᱮ ᱢᱮᱨᱟᱞᱰᱤ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜᱼᱟ ᱡᱮ ᱞᱮᱯᱮ ᱵᱟᱲᱮ᱾ ᱛᱟᱦᱚᱞᱮ ᱪᱮᱫ ᱦᱩᱭᱩᱜ ᱠᱟᱱᱟ ᱡᱮ ᱠᱤᱛᱟᱹ ᱟᱨ ᱯᱚᱭᱨᱟᱱᱤ ᱛᱟᱹᱠᱤᱱᱟᱜ ᱟᱛᱳ ᱫᱚ ᱛᱟᱦᱮᱸ ᱠᱟᱱᱟ ᱞᱮᱯᱮ ᱵᱟᱲᱮ᱾ ᱪᱚᱞᱚ ᱛᱟᱦᱚᱞᱮ ᱯᱩᱱᱟᱝ ᱠᱩᱠᱞᱤ ᱵᱚᱱ ᱧᱮᱞ ᱞᱮᱜᱮ᱾ ᱥᱟᱠᱟᱢ ᱦᱮᱡ ᱵᱚᱞᱚᱱ ᱞᱟᱦᱟᱨᱮ ᱠᱤᱛᱟᱹ ᱟᱨ ᱯᱚᱭᱨᱟᱱᱤ ᱛᱟᱹᱠᱤᱱ ᱫᱚ ᱠᱤᱱ ᱩᱢᱩᱞ ᱞᱮᱱᱟ᱾ ᱚᱯᱥᱮᱱ ᱢᱮᱱᱟᱜ ᱠᱟᱫᱟ ᱥᱟᱨᱡᱚᱢ ᱫᱟᱨᱮ ᱵᱩᱴᱟᱹ ᱨᱮ, ᱟᱨ ᱨᱮ ᱢᱮᱱᱟᱜ ᱠᱟᱫᱟ ᱢᱟᱛᱠᱚᱢ ᱫᱟᱨᱮ ᱵᱩᱴᱟᱹ ᱨᱮ, ᱤ ᱨᱮ ᱢᱮᱱᱟᱜ ᱠᱟᱫᱟ ᱛᱮᱨᱮᱞ ᱫᱟᱨᱮ ᱵᱩᱴᱟᱹ ᱨᱮ, ᱩ ᱨᱮ ᱢᱮᱱᱟᱜ ᱠᱟᱫᱟ ᱥᱤᱸᱡᱚ ᱫᱟᱨᱮ ᱵᱩᱴᱟᱹ ᱨᱮ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱢᱟᱛᱠᱚᱢ ᱫᱟᱨᱮ ᱵᱩᱴᱟᱹ ᱨᱮ᱾ ᱥᱟᱠᱟᱢ ᱦᱮᱡ ᱵᱚᱞᱚᱱ ᱞᱟᱦᱟᱨᱮ ᱠᱤᱛᱟᱹ ᱟᱨ ᱯᱚᱭᱨᱟᱱᱤ ᱛᱟᱹᱠᱤᱱ ᱫᱚ ᱩᱢᱩᱞ ᱞᱮᱱᱟ ᱢᱟᱛᱠᱚᱢ ᱫᱟᱨᱮ ᱨᱮ᱾ ᱪᱚᱞᱚ ᱛᱚᱵᱮ ᱱᱚᱣᱟ 5 ᱱᱚᱢᱵᱚᱨ ᱨᱮᱱᱟᱜ ᱠᱩᱠᱞᱤ ᱵᱚᱱ ᱧᱮᱞ ᱞᱮᱜᱮ᱾ 5 ᱱᱚᱢᱵᱚᱨ ᱠᱩᱠᱞᱤ ᱪᱮᱫ ᱦᱮᱱᱟᱜ ᱠᱟᱫᱟ? ᱡᱮ ᱢᱩᱥᱩᱡ ᱦᱟᱲᱟᱢᱟᱜ ᱟᱛᱳ ᱫᱚ, ᱢᱩᱥᱩᱡ ᱦᱟᱲᱟᱢᱟᱜ ᱟᱛᱳ ᱫᱚ ᱦᱩᱭᱩᱜ ᱠᱟᱱᱟ ᱥᱚᱥᱚ ᱜᱷᱩᱴᱩ, ᱦᱚᱲᱮᱡ ᱜᱚᱰᱟ, ᱞᱮᱯᱮ ᱵᱟᱲᱮ ᱟᱨ ᱞᱚᱫᱟᱢᱰᱤ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ, ᱚᱠᱟᱴᱟᱜ ᱦᱩᱭ ᱫᱟᱲᱮᱭᱟᱜᱼᱟ? ᱢᱟ ᱢᱟᱹᱭ ᱵᱟᱹᱵᱩ ᱛᱟᱠᱚ ᱞᱟᱹᱭ ᱛᱟᱵᱚᱱ ᱯᱮ ᱟᱨ ᱠᱚᱢᱮᱱᱴ ᱛᱟᱵᱚᱱ ᱯᱮ ᱡᱮ ᱪᱮᱫ ᱦᱩᱭ ᱫᱟᱲᱮᱭᱟᱜᱼᱟ᱾ ᱱᱚᱣᱟ ᱫᱚ ᱦᱩᱭᱩᱜ ᱠᱟᱱᱟ ᱦᱚᱲᱮᱡ ᱜᱚᱰᱟ᱾ ᱩᱲᱤᱡ ᱛᱩᱠᱟᱹ ᱠᱟᱹᱦᱱᱤ ᱨᱮ, ᱪᱚᱞᱚ ᱛᱚᱵᱮ 6 ᱱᱚᱢᱵᱚᱨ ᱠᱩᱠᱞᱤ ᱵᱚᱱ ᱧᱮᱞ ᱞᱮᱜᱮ, ᱡᱮ ᱩᱲᱤᱡ ᱛᱩᱠᱟᱹ ᱠᱟᱹᱦᱱᱤ ᱨᱮ ᱢᱩᱥᱩᱡ ᱦᱟᱲᱟᱢᱟᱜ ᱡᱟᱦᱟᱸ ᱮᱱᱮᱢ, ᱚᱱᱟ ᱫᱚ ᱡᱚᱛᱚ ᱠᱷᱚᱱ ᱵᱟᱹᱲᱛᱤ ᱜᱮ, ᱮᱵᱚᱝ ᱚᱱᱟ ᱩᱲᱤᱡ ᱛᱩᱠᱟᱹ ᱠᱟᱹᱦᱱᱤ ᱨᱮ ᱩᱱᱤ ᱦᱚᱛᱮᱡ ᱛᱮᱜᱮ ᱡᱟᱦᱟᱸᱭ ᱥᱟᱹᱜᱩᱱ ᱵᱟᱧᱪᱟᱣ ᱨᱩᱣᱟᱹᱲ ᱞᱮᱱᱟᱭ, ᱱᱚᱣᱟ ᱡᱤᱭᱚᱱᱮ ᱧᱟᱢ ᱞᱮᱫᱟ᱾ ᱪᱚᱞᱚ ᱛᱟᱦᱚᱞᱮ 7 ᱱᱚᱢᱵᱚᱨ ᱠᱩᱠᱞᱤ ᱵᱚᱱ ᱧᱮᱞ ᱞᱮᱜᱮ, ᱡᱮ ᱱᱚᱣᱟ ᱫᱚ ᱚᱥᱟᱨ ᱫᱷᱩᱛᱤ ᱠᱚᱣᱟᱜ ᱠᱟᱹᱨᱤᱜᱚᱞ ᱪᱷᱟᱲᱟ ᱪᱮᱫ ᱦᱚᱸ ᱵᱟᱝ ᱠᱟᱱᱟ᱾ ᱚᱥᱟᱨ ᱫᱷᱩᱛᱤ ᱠᱚᱫᱚ ᱠᱚ ᱢᱮᱛᱟ ᱠᱚᱣᱟ ᱪᱩᱲᱤᱱ, ᱰᱟᱹᱱ, ᱵᱷᱩᱛ, ᱵᱚᱸᱜᱟ᱾ ᱱᱚᱣᱟ ᱨᱮᱱᱟᱜ ᱥᱚᱦᱤ ᱛᱮᱞᱟ ᱫᱚ ᱪᱮᱫ ᱦᱩᱭᱩᱜᱼᱟ? ᱡᱮ ᱚᱥᱟᱨ ᱫᱷᱩᱛᱤ ᱫᱚ ᱱᱚᱣᱟ ᱫᱚ ᱵᱷᱮᱱᱛᱟ ᱠᱟᱛᱷᱟ ᱛᱮ ᱢᱮᱱ ᱠᱟᱱᱟ᱾ ᱛᱟᱨ ᱢᱟᱱᱮ ᱱᱚᱣᱟ ᱨᱮᱱᱟᱜ ᱢᱟᱱᱮ ᱫᱚ, ᱛᱮᱞᱟ ᱫᱚ ᱦᱩᱭᱩᱜᱼᱟ ᱰᱟᱹᱱ᱾ ᱱᱮᱛᱟᱨ ᱵᱚᱱ ᱧᱮᱞᱟ 7 ᱱᱚᱢᱵᱚᱨ ᱠᱩᱠᱞᱤ ᱨᱮᱱᱟᱜ ᱠᱩᱠᱞᱤ᱾ ᱪᱮᱫ ᱠᱟᱱᱟ? ᱛᱮᱦᱮᱧ ᱦᱚᱨ ᱛᱤᱧ ᱛᱟᱲᱟᱢᱟ, ᱵᱤᱨ ᱛᱤᱧ ᱠᱚᱭᱚᱜᱟ, ᱥᱟᱜᱮᱱ ᱥᱟᱠᱟᱢ ᱧᱮᱨᱮᱧ ᱜᱟᱹᱣᱩᱡ ᱟᱹᱫᱤᱧ᱾ ᱱᱚᱣᱟ ᱫᱚ ᱠᱟᱱᱟ ᱢᱤᱫᱴᱟᱝ ᱪᱮᱫ ᱥᱮᱨᱮᱧ ᱨᱮᱱᱟᱜ ᱠᱷᱚᱛ ᱠᱟᱱᱟ? ᱯᱟᱛᱟ ᱥᱮᱨᱮᱧ, ᱫᱚᱝ ᱥᱮᱨᱮᱧ, ᱞᱟᱜᱽᱲᱮ ᱥᱮᱨᱮᱧ ᱟᱨ ᱥᱚᱦᱨᱟᱭ ᱥᱮᱨᱮᱧ᱾ ᱟᱫᱚ ᱚᱱᱟ ᱨᱮᱱᱟᱜ ᱥᱚᱦᱤ ᱤᱭᱟᱹ ᱫᱚ ᱦᱩᱭᱩᱜ ᱠᱟᱱᱟ, ᱥᱚᱦᱤ ᱛᱮᱞᱟ ᱫᱚ ᱦᱩᱭᱩᱜ ᱠᱟᱱᱟ ᱫᱚᱝ ᱥᱮᱨᱮᱧ᱾ ᱦᱚᱨ ᱛᱤᱧ ᱛᱟᱲᱟᱢᱟ, ᱵᱤᱨ ᱛᱤᱧ ᱠᱚᱭᱚᱜᱟ, ᱥᱟᱜᱮᱱ ᱥᱟᱠᱟᱢ ᱜᱮᱨᱮ ᱜᱟᱹᱣᱩᱡ ᱟᱹᱫᱤᱧ᱾ ᱱᱚᱣᱟ ᱫᱚ ᱦᱩᱭᱩᱜ ᱠᱟᱱᱟ ᱪᱮᱫ ᱥᱮᱨᱮᱧ ᱨᱮᱱᱟᱜ ᱠᱷᱚᱛ ᱞᱮᱠᱟ ᱛᱮ ᱞᱟᱹᱭ ᱫᱟᱭ ᱡᱮ ᱱᱚᱣᱟ ᱫᱚ ᱫᱚᱝ ᱥᱮᱨᱮᱧ᱾ ᱪᱚᱞᱚ ᱛᱟᱦᱚᱞᱮ 8 ᱱᱟᱢᱵᱟᱨ ᱠᱩᱠᱞᱤ ᱨᱮᱱᱟᱜ ᱛᱮᱞᱟ, ᱠᱩᱠᱞᱤ ᱵᱚᱱ ᱧᱮᱞ ᱞᱮᱜᱮ ᱡᱮ ᱠᱤᱛᱟᱹ ᱟᱨ ᱯᱚᱨᱟᱭᱱᱤ ᱫᱚ ᱰᱮᱥ ᱠᱟᱱᱟ ᱠᱤᱱ᱾ ᱱᱚᱣᱟ ᱯᱷᱟᱸᱠ ᱨᱮᱱᱟᱜ ᱡᱟᱦᱟᱸ ᱤᱭᱟᱹ ᱦᱮᱱᱟᱜᱼᱟ, ᱠᱤᱛᱟᱹ ᱟᱨ ᱯᱚᱨᱟᱭᱱᱤ ᱫᱚ ᱰᱮᱥ ᱠᱟᱱᱟ ᱠᱤᱱ᱾ ᱚᱯᱥᱮᱱ ᱢᱮᱱᱟᱜ ᱠᱟᱫᱟ ᱡᱮ ᱵᱚᱭᱦᱟ ᱠᱩᱲᱤ, 2 ᱱᱚᱢᱵᱚᱨ ᱨᱮ ᱢᱮᱱᱟᱜ ᱠᱟᱫᱟ ᱯᱷᱩᱞᱤᱭᱟ, 3 ᱱᱚᱢᱵᱚᱨ ᱨᱮ ᱢᱮᱱᱟᱜ ᱠᱟᱫᱟ ᱡᱮ ᱯᱮᱲᱟ ᱠᱩᱲᱤ, ᱟᱨ 4 ᱱᱚᱢᱵᱚᱨ ᱨᱮ ᱢᱮᱱᱟᱜ ᱠᱟᱫᱟ ᱜᱟᱛᱮ ᱠᱩᱲᱤ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱜᱟᱛᱮ ᱠᱩᱲᱤ ᱠᱟᱱᱟ ᱠᱤᱱ᱾ ᱛᱟᱵᱚᱱ 8 ᱱᱚᱢᱵᱚᱨ ᱠᱩᱠᱞᱤ ᱨᱮᱱᱟᱜ ᱛᱮᱞᱟ ᱵᱚᱱ ᱧᱮᱞ ᱞᱮᱜᱮ ᱪᱚᱞᱚ᱾ 9 ᱱᱚᱢᱵᱚᱨ ᱨᱮᱱᱟᱜ ᱡᱮ ᱠᱤᱛᱟᱹ ᱟᱨ ᱯᱚᱨᱟᱭᱱᱤ ᱫᱚ ᱵᱤᱨ ᱛᱮᱠᱤᱱ ᱪᱟᱞᱟᱣ ᱞᱮᱱᱟ᱾ ᱥᱟᱠᱟᱢ ᱦᱮᱡ, ᱥᱟᱦᱟᱱ ᱟᱹᱜᱩ, ᱟᱲᱟᱜ ᱥᱤᱫ ᱟᱨ ᱡᱟᱹᱱᱩᱢ ᱦᱟᱞᱟᱝ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱠᱤᱛᱟᱹ ᱟᱨ ᱯᱚᱨᱟᱭᱱᱤ ᱫᱚ ᱵᱤᱨ ᱛᱮᱠᱤᱱ ᱪᱟᱞᱟᱣ ᱞᱮᱱᱟ, ᱦᱮᱸ, ᱥᱟᱠᱟᱢ ᱦᱮᱡ᱾ ᱤᱱᱟᱹ ᱯᱚᱨᱮᱱᱟᱜ ᱛᱮᱞᱟ ᱠᱩᱠᱞᱤ ᱵᱚᱱ ᱧᱮᱞ ᱞᱮᱜᱮ ᱡᱮ ᱜᱚᱴᱟ ᱵᱤᱨᱤᱧ ᱯᱟᱸᱡᱟ ᱟᱹᱪᱩᱨ ᱠᱮᱫᱟ, ᱮᱱ ᱨᱮᱦᱚᱸ ᱩᱲᱤᱡ ᱛᱩᱠᱟᱹ ᱫᱚ ᱵᱟᱹᱧ ᱧᱟᱢ ᱞᱮᱫᱟ᱾ ᱚᱠᱚᱭ ᱞᱟᱹᱭ ᱠᱟᱫᱟ? ᱜᱚᱴᱟ ᱵᱤᱨᱤᱧ ᱯᱟᱸᱡᱟ ᱠᱮᱫᱟ, ᱮᱱ ᱨᱮᱦᱚᱸ ᱩᱲᱤᱡ ᱛᱩᱠᱟᱹ ᱫᱚ ᱵᱟᱹᱧ ᱧᱟᱢ ᱞᱮᱫᱟ᱾ ᱚᱠᱚᱭᱮ ᱞᱟᱹᱭ ᱟᱠᱟᱫᱟ? 1 ᱱᱚᱢᱵᱚᱨ ᱨᱮ ᱦᱮᱱᱟᱜ ᱠᱟᱫᱟ ᱡᱮ ᱠᱤᱛᱟᱹ ᱢᱟᱹᱭ, ᱯᱚᱭᱨᱟᱱᱤ ᱢᱟᱹᱭ, ᱥᱟᱹᱜᱩᱱ ᱵᱟᱹᱵᱩ ᱟᱨ ᱩ ᱨᱮ ᱦᱮᱱᱟᱜ ᱠᱟᱫᱟ ᱦᱩᱸᱥᱤᱫ ᱦᱟᱲᱟᱢ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱡᱮ ᱩ ᱨᱮᱱᱟᱜ ᱢᱩᱥᱩᱡ ᱦᱟᱲᱟᱢ᱾ ᱤᱱᱟᱹ ᱛᱟᱭᱚᱢ ᱵᱚᱱ ᱧᱮᱞ ᱞᱮᱜᱮ ᱡᱮ ᱢᱩᱥᱩᱡ ᱦᱟᱲᱟᱢ ᱥᱟᱶ ᱠᱤᱛᱟᱹ ᱟᱨ ᱯᱚᱨᱟᱭᱱᱤ ᱛᱟᱹᱠᱤᱱᱟᱜ ᱥᱟᱹᱜᱟᱹᱭ ᱫᱚ ᱚᱠᱟ ᱞᱮᱠᱟ? 1 ᱱᱚᱢᱵᱚᱨ ᱨᱮ ᱦᱮᱱᱟᱜ ᱠᱟᱫᱟ ᱥᱟᱸᱜᱟᱛᱮᱭᱟ, ᱛᱮᱧᱟᱝᱟ ᱜᱚᱲᱚᱢᱮᱭᱟ ᱟᱨ ᱠᱩᱢᱟᱹᱝ᱾ ᱵᱩᱥᱩᱵ ᱦᱟᱲᱟᱢ ᱥᱟᱶ ᱠᱤᱛᱟᱹ ᱟᱨ ᱯᱚᱨᱟᱭᱱᱤ ᱥᱟᱹᱜᱩᱱᱟᱜ ᱥᱟᱹᱜᱟᱹᱭ ᱫᱚ ᱪᱮᱫ ᱠᱟᱱᱟ? ᱥᱟᱸᱜᱟᱛᱮᱭᱟ, ᱛᱮᱧᱟᱝᱟ, ᱠᱩᱢᱟᱹᱝ ᱟᱨ ᱜᱚᱲᱚᱢᱮᱭᱟ᱾ ᱱᱚᱣᱟ ᱯᱩᱱᱭᱟ ᱨᱮ ᱚᱠᱟᱴᱟᱜ ᱦᱩᱭᱩᱜᱼᱟ? ᱩᱱᱤ ᱥᱟᱶᱛᱮ ᱥᱟᱹᱜᱟᱹᱭ ᱪᱮᱫ ᱛᱟᱦᱮᱸ ᱠᱟᱱ ᱛᱟᱹᱠᱤᱱᱟ ᱵᱩᱥᱩᱵ ᱦᱟᱲᱟᱢ ᱟᱨ ᱥᱟᱶᱛᱮ? ᱡᱮ ᱜᱚᱲᱚᱢᱮᱭᱟ᱾ ᱚᱱᱠᱟᱜᱮ ᱱᱚᱣᱟ ᱫᱚ ᱚᱱᱠᱟᱜᱮ, ᱦᱮᱸ, ᱜᱚᱲᱚᱢᱮᱭᱟ ᱦᱩᱭᱱᱟ᱾ ᱛᱚ ᱛᱮᱦᱮᱧ ᱡᱟᱦᱟᱸ ᱵᱚᱱ ᱜᱟᱞᱢᱟᱨᱟᱣ ᱠᱮᱫᱟ, ᱚᱱᱟ ᱫᱚ ᱦᱩᱭᱩᱜ ᱠᱟᱱᱟ ᱡᱮ ᱩᱲᱤᱡ ᱛᱩᱠᱟᱹ ᱠᱟᱹᱦᱱᱤ ᱨᱮᱱᱟᱜ MCQ, ᱡᱟᱦᱟᱸ ᱠᱚ ᱤᱢᱯᱚᱨᱴᱮᱱᱴᱟ, ᱚᱱᱟ ᱠᱚᱜᱮ ᱵᱚᱱ ᱟᱞᱳᱪᱚᱱᱟ ᱠᱮᱫᱟ᱾ ᱚᱱᱟ ᱥᱟᱶᱛᱮ ᱮᱨ ᱯᱚᱨᱮ ᱫᱚ ᱜᱟᱯᱟ ᱫᱚ ᱛᱮᱦᱮᱧ ᱟᱹᱭᱩᱵ ᱥᱮᱫ ᱛᱮ ᱟᱨᱚ ᱵᱷᱤᱰᱤᱭᱳ ᱟᱯᱞᱳᱰᱚᱜᱼᱟ, ᱡᱮ 1 ᱱᱚᱢᱵᱚᱨ ᱛᱮᱱᱟᱜ ᱟᱨ ᱥᱟᱡᱮᱥᱚᱱ ᱵᱮᱱᱟᱜ ᱠᱟᱱᱟ᱾ ᱡᱟᱦᱟᱸᱭ ᱵᱟᱹᱵᱩᱭ ᱠᱚᱢᱮᱱᱴ ᱠᱟᱫᱟ ᱡᱮ ᱥᱟᱶᱦᱮᱫ ᱨᱮᱱᱟᱜ ᱞᱚᱝ ᱠᱚᱥᱪᱮᱱ, ᱚᱱᱟ ᱦᱚᱸ ᱨᱮᱰᱤ ᱠᱟᱱᱟ, ᱱᱟᱜ ᱠᱷᱟᱱ ᱟᱯᱞᱳᱰ ᱦᱩᱭᱩᱜᱼᱟ᱾ ᱢᱟ ᱛᱟᱦᱚᱞᱮ ᱱᱤᱛᱚᱜ ᱫᱚ ᱱᱚᱝᱠᱟᱱ ᱜᱮ, ᱟᱨᱚ ᱛᱟᱭᱚᱢ ᱫᱟᱨᱟᱢ ᱥᱟᱯᱲᱟᱣ ᱦᱩᱭᱩᱜᱼᱟ᱾